ᱚᱠᱟᱛᱮ? ᱦᱮᱸ? ᱚᱠᱟᱛᱮ ᱟᱫᱚᱧ ᱥᱮᱱᱚᱜ ᱠᱟᱱᱟ? ᱚᱠᱟᱛᱤᱧ ᱥᱮᱱᱚᱜ ᱠᱟᱱᱟ? ᱚᱠᱟᱛᱤᱧ ᱥᱮᱱᱚᱜ ᱠᱟᱱᱟ ᱵᱟ? ᱦᱳᱭ᱾ ᱦᱳᱭ, ᱚᱠᱟᱛᱮ? ᱚᱠᱟᱛᱤᱧ ᱥᱮᱱᱚᱜ ᱠᱟᱱᱟ? ᱚᱠᱟᱛᱮ? ᱟᱢᱮᱢ ᱪᱟᱞᱟᱜ ᱠᱟᱱᱟ, ᱟᱢ ᱵᱟᱢ ᱵᱟᱲᱟᱭᱟ? ᱟᱸᱡᱚᱢ ᱢᱮ, ᱱᱚᱣᱟ ᱵᱩᱴ ᱠᱚᱢ ᱥᱟᱵ ᱜᱚᱫ ᱠᱟᱜᱼᱟ, ᱦᱮᱸ? ᱪᱚᱥᱢᱟ ᱠᱚᱢ ᱦᱚᱨᱚᱜ ᱜᱚᱫ ᱠᱟᱜᱼᱟ, ᱦᱮᱸ? ᱦᱮᱸ᱾ ᱱᱚᱣᱟ ᱥᱟᱡᱟᱣ ᱟᱛᱮ ᱫᱚ ᱱᱚᱝᱠᱟ ᱥᱚᱡᱽ ᱵᱟᱡᱟᱣ ᱚᱠᱟᱛᱮᱢ ᱪᱟᱞᱟᱜ ᱠᱟᱱᱟ? ᱚᱠᱟᱛᱤᱧ ᱥᱟᱡᱟᱜ ᱠᱟᱱᱟ? ᱦᱮᱸ? ᱚᱠᱟᱛᱮ? ᱚᱠᱟᱛᱤᱧ ᱥᱮᱱᱚᱜ ᱠᱟᱱᱟ? ᱚᱠᱟᱛᱮ? ᱵᱟᱵᱟᱨᱮ, ᱵᱩᱴ ᱠᱚᱭ ᱥᱟᱵ ᱜᱚᱫ, ᱩᱠᱩ ᱩᱠᱩ ᱛᱮ ᱪᱟᱞᱟᱜ ᱥᱟᱱᱟᱭᱮᱫ ᱢᱮᱭᱟ ᱵᱟ? ᱴᱷᱤᱠᱟᱹ ᱩᱛᱟᱹᱨ ᱠᱤᱫᱤᱧᱟᱢ᱾ ᱟᱫᱚ ᱵᱟᱹᱧ ᱴᱷᱤᱠᱟᱹᱭᱮᱫ ᱢᱮᱭᱟ᱾ ᱟᱫᱚ ᱫᱚᱛᱚ ᱠᱚᱧ ᱦᱚᱨᱚᱜ ᱞᱮᱜᱼᱟ, ᱦᱩᱱᱟᱹᱝ ᱤᱧ ᱥᱮᱱᱚᱜᱼᱟ᱾ ᱵᱟᱵᱟᱨᱮ, ᱦᱤᱨᱳ ᱠᱟ ᱥᱴᱟᱭᱤᱞ ᱜᱚᱫᱚᱜ ᱠᱟᱱᱟ᱾ ᱟᱫᱚ ᱵᱟᱢ ᱦᱚᱨᱚᱜ ᱦᱚᱪᱚᱧ? ᱚᱱᱟ ᱥᱴᱟᱭᱤᱞ ᱜᱚᱫᱚᱜ ᱠᱟᱱᱟ᱾ ᱦᱳᱭ᱾ ᱟᱸᱡᱚᱢ ᱢᱮ᱾ ᱦᱮᱸ᱾ ᱚᱠᱟ ᱥᱮᱱ ᱥᱮᱱ ᱵᱟᱝ ᱦᱩᱭᱩᱜ ᱛᱟᱢᱟ᱾ ᱟᱫᱚ? ᱟᱢ ᱢᱤᱫᱴᱤᱡ ᱠᱟᱹᱢᱤ ᱢᱮ᱾ ᱦᱮᱸ᱾ ᱟᱨ ᱰᱟᱹᱝᱨᱤ ᱜᱩᱯᱤ ᱪᱟᱞᱟᱜ ᱢᱮ᱾ ᱰᱟᱹᱝᱨᱤ ᱜᱩᱯᱤ? ᱦᱳᱭ᱾ ᱜᱩᱛᱤ ᱠᱚᱲᱟ ᱢᱮᱱ ᱫᱚ ᱰᱟᱹᱝᱨᱤ ᱜᱤᱧ ᱜᱩᱯᱤ ᱠᱚᱣᱟ᱾ ᱟᱫᱚ ᱰᱟᱹᱝᱨᱤ ᱜᱩᱯᱤ ᱞᱟᱹᱜᱤᱫ ᱟᱨ ᱜᱩᱛᱤ ᱵᱟᱹᱱᱩᱜ ᱠᱚ ᱛᱟᱵᱚᱱᱟ, ᱟᱢ ᱜᱮ ᱢᱮᱱᱟᱢᱟ ᱚᱲᱟᱜ ᱨᱮ᱾ ᱤᱧ ᱵᱩᱡᱷᱟᱹᱣ ᱠᱮᱜᱼᱟ, ᱵᱟᱢ ᱪᱟᱞᱟᱣ ᱦᱚᱪᱚᱧᱟ, ᱰᱟᱹᱝᱨᱤ ᱜᱩᱯᱤᱢ ᱵᱷᱮᱡᱟᱧᱟ᱾ ᱫᱚᱛᱚ ᱠᱚ ᱛᱩᱫ ᱢᱮ᱾ ᱫᱚᱛᱚ ᱠᱚᱧ ᱠᱷᱟᱹᱞᱤ ᱵᱮᱠᱟᱨᱤᱧ ᱦᱚᱨᱚᱜ ᱞᱮᱜᱼᱟ᱾ ᱪᱚᱥᱢᱟ ᱠᱚ ᱵᱩᱴ ᱠᱚᱦᱚᱸ ᱟᱫᱚ ᱵᱟᱢ ᱤᱢᱟᱹᱧᱟ ᱵᱟ? ᱱᱚᱣᱟ ᱦᱚᱨᱚᱜ ᱠᱟᱛᱮ ᱰᱟᱹᱝᱨᱤ ᱜᱩᱯᱤᱢ ᱪᱟᱞᱟᱜᱼᱟ ᱥᱮ ᱪᱮᱫ? ᱪᱟᱞᱟᱜ ᱢᱮ ᱫᱩ᱾ ᱦᱟᱯᱮ ᱜᱟᱢᱪᱷᱟ ᱢᱤᱫᱴᱟᱝ ᱤᱧ ᱟᱹᱜᱩᱣᱟᱱ ᱜᱮ᱾ ᱴᱷᱤᱠ ᱜᱮᱭᱟ, ᱪᱟᱞᱟᱜ ᱢᱮ᱾ ᱵᱟᱵᱟ ᱨᱮ, ᱪᱚᱥᱢᱟ ᱵᱩᱴ ᱢᱟᱱᱟ᱾ ᱵᱟᱹᱧ ᱦᱮᱡ ᱧᱟᱢ ᱞᱮᱠᱷᱟᱱ ᱱᱩᱭ ᱫᱚᱭ ᱩᱴᱷᱟᱹᱣ ᱠᱚᱜᱼᱟ ᱦᱩᱱᱟᱹᱝ ᱚᱠᱟ ᱥᱮᱱ ᱛᱟᱨ᱾ ᱦᱳᱭ ᱛᱚᱵᱮᱧ ᱥᱮᱱᱚᱜ ᱠᱟᱱᱟ᱾ ᱪᱟᱞᱟᱜ ᱢᱮ ᱫᱩ᱾ ᱪᱟᱞᱟᱜ ᱢᱮ, ᱪᱮᱫ ᱮᱢ ᱠᱚᱭᱚᱜ ᱵᱟᱲᱟᱭ ᱠᱟᱱᱟ? ᱥᱟᱞᱟ ᱰᱟᱹᱝᱨᱤ ᱜᱩᱯᱤ ᱜᱩᱯᱤ ᱛᱮ ᱤᱧᱟᱹᱜ ᱚᱵᱚᱥᱛᱟ ᱰᱷᱤᱞᱟᱹᱣ ᱪᱟᱵᱟᱭᱮᱱᱟ᱾ ᱤᱭᱟᱹ, ᱛᱤᱱᱟᱹᱜ ᱮᱢ ᱜᱩᱯᱤ ᱠᱚᱣᱟ? ᱵᱟᱝᱟ, ᱵᱟᱝᱟ, ᱫᱤᱱ ᱦᱤᱞᱳᱜ ᱫᱚ ᱛᱤᱱᱟᱹᱜ ᱮᱢ ᱜᱩᱯᱤ ᱠᱚᱣᱟ? ᱢᱟ, ᱤᱧ ᱢᱟᱧ ᱞᱟᱸᱜᱟ ᱪᱟᱵᱟᱭᱮᱱᱟ᱾ ᱰᱟᱹᱝᱨᱤ ᱜᱩᱯᱤ ᱜᱩᱯᱤ ᱛᱮᱜᱮ ᱤᱧ ᱫᱩᱧ ᱦᱟᱲᱟᱢ ᱪᱟᱵᱟᱜᱼᱟ ᱦᱟᱸᱜ᱾ ᱤᱧᱤᱡ ᱜᱤᱫᱽᱨᱟᱹ ᱡᱚᱠᱷᱚᱱᱮ ᱡᱟᱱᱟᱢᱚᱜᱼᱟᱭ, ᱢᱤᱛᱟᱹᱧᱟᱭ, "ᱮ ᱵᱟ, ᱵᱟ, ᱟᱢ ᱫᱚ ᱪᱮᱫ ᱡᱤᱵᱚᱱ ᱥᱟᱨᱟ, ᱢᱮᱱᱫᱚ ᱡᱤᱵᱚᱱ ᱥᱟᱨᱟ ᱟᱢ ᱫᱚ ᱰᱟᱹᱝᱨᱤ ᱜᱩᱯᱤ ᱛᱮᱜᱮᱢ ᱦᱟᱲᱟᱢ ᱪᱟᱵᱟᱭᱮᱱᱟ?" ᱟᱹᱰᱤ ᱞᱟᱡᱟᱣ ᱯᱟᱲᱟ ᱠᱟᱛᱷᱟ᱾ ᱰᱟᱹᱝᱨᱤ ᱜᱩᱯᱤ ᱥᱟᱞᱟᱜ ᱛᱮ ᱡᱟᱦᱟᱱᱟᱜ ᱜᱮ ᱪᱤᱠᱟᱹ ᱦᱩᱭᱟᱹᱧᱟ᱾ ᱤᱭᱟᱹ, ᱩᱱᱟᱹᱜ ᱰᱷᱮᱨ ᱰᱟᱹᱝᱨᱤᱧ ᱥᱟᱢᱵᱲᱟᱣ ᱠᱚᱣᱟ ᱪᱤᱠᱟᱹᱛᱮ? ᱦᱟᱯᱮ, ᱚᱱᱮ ᱩᱱᱠᱤᱱ ᱵᱟᱨᱭᱟ ᱰᱟᱹᱝᱨᱤ ᱫᱚ ᱟᱹᱜᱩ ᱠᱟᱛᱮ ᱤᱧ ᱴᱷᱚᱠᱟᱣ ᱠᱤᱱᱟ᱾ ᱤᱱᱟᱹ ᱛᱟᱭᱚᱢ ᱟᱨ ᱵᱟᱫ ᱵᱟᱹᱠᱤ ᱚᱠᱟ ᱥᱮᱫ ᱠᱚ ᱪᱟᱞᱟᱣ ᱠᱟᱱᱟ, ᱩᱱᱠᱩ ᱫᱚ ᱦᱟᱸᱜ ᱯᱟᱱᱛᱮ ᱧᱟᱢ ᱠᱟᱛᱮ ᱛᱟᱭᱚᱢ ᱛᱮ ᱦᱟᱸᱜ ᱤᱧ ᱜᱩᱯᱤ ᱠᱚᱣᱟ᱾ ᱱᱤᱛᱚᱜ ᱫᱚ ᱪᱟᱞᱟᱣ ᱞᱮᱱ ᱜᱤᱧ, ᱚᱱᱮ ᱚᱱᱟ ᱟᱲᱮ ᱥᱮᱫ ᱨᱮ ᱫᱩᱲᱩᱵ ᱠᱟᱛᱮ ᱠᱟᱹᱴᱤᱡ ᱵᱟᱱᱟᱢᱤᱧ ᱨᱩ ᱧᱚᱜᱟ᱾ ᱵᱟᱯ ᱨᱮ, ᱵᱟᱱᱟᱢ ᱨᱟᱦᱟ ᱡᱟᱦᱟᱸ ᱞᱮᱠᱟ ᱤᱧᱤᱧ ᱠᱚᱴᱟᱵ ᱫᱟᱲᱮᱭᱟᱜᱼᱟ, ᱠᱷᱟᱹᱞᱤ ᱟᱸᱡᱚᱢ ᱞᱮᱠᱷᱟᱱ ᱠᱷᱟᱹᱞᱤ ᱦᱚᱲᱢᱚ ᱥᱟᱱᱟᱢ ᱠᱷᱟᱹᱞᱤ ᱥᱤᱨᱥᱤᱨᱟᱹᱣ ᱜᱚᱫᱚᱜ ᱛᱟᱢᱟ᱾ ᱦᱟᱯᱮᱧ ᱪᱟᱞᱟᱣ ᱞᱮᱱ ᱜᱮ᱾ ᱮ ᱜᱚ! ᱪᱮᱫ? ᱵᱟᱝᱟ, ᱪᱮᱫ ᱮᱢ ᱪᱟᱹᱞᱩ ᱟᱠᱟᱫᱼᱟ ᱱᱚᱰᱮ? ᱦᱮᱸ? ᱪᱮᱫ ᱮᱢ ᱪᱟᱹᱞᱩ ᱟᱠᱟᱫᱼᱟ? ᱪᱮᱫ ᱤᱧ ᱪᱟᱹᱞᱩ ᱠᱟᱜᱼᱟ? ᱦᱮᱸ? ᱪᱮᱫ ᱟᱫᱚᱧ ᱪᱟᱹᱞᱩ ᱠᱟᱜᱼᱟ? ᱟᱫᱚ ᱟᱢ ᱜᱮᱢ ᱵᱷᱮᱡᱟ ᱠᱤᱫᱤᱧ ᱫᱚ, ᱰᱟᱹᱝᱨᱤ ᱜᱩᱯᱤᱧ ᱦᱮᱡ ᱟᱠᱟᱱᱟ᱾ ᱚ ᱦᱚᱸ, ᱰᱟᱹᱝᱨᱤ ᱜᱩᱯᱤᱢ ᱦᱮᱡ ᱟᱠᱟᱱᱟ? ᱦᱳᱭ᱾ ᱟᱫᱚ ᱰᱟᱹᱝᱨᱤ ᱫᱚ ᱩᱠᱩᱨᱤᱡ ᱠᱚ ᱛᱟᱢ? ᱰᱟᱹᱝᱨᱤ ᱵᱟ? ᱦᱳᱭ᱾ ᱱᱚᱛᱮ ᱨᱮᱫᱚ ᱰᱟᱹᱝᱨᱤ ᱫᱚ ᱵᱟᱹᱱᱩᱜ ᱠᱚᱣᱟ᱾ ᱦᱮᱸ᱾ ᱵᱩᱡᱷᱟᱹᱣ ᱥᱮ? ᱟᱫᱚ? ᱰᱟᱹᱝᱨᱤ ᱫᱚᱠᱚ ᱟᱹᱛᱤᱧ ᱠᱟᱱᱟ᱾ ᱚᱠᱟ ᱥᱮᱫ ᱨᱮ? ᱟᱹᱛᱤᱧ ᱠᱟᱱᱟ ᱠᱚ, ᱟᱨ ᱵᱟᱨᱭᱟ ᱯᱮᱭᱟ ᱫᱚ ᱚᱱᱮ ᱚᱱᱛᱮ ᱨᱤᱧ ᱴᱷᱚᱠᱟᱣ ᱠᱟᱜ ᱠᱚᱣᱟ᱾ ᱚ ᱦᱚᱸ᱾ ᱟᱪᱪᱷᱟ, ᱦᱮᱸ᱾ ᱞᱟᱹᱭ ᱢᱮᱥᱮ, ᱪᱮᱫ ᱮᱢ ᱫᱟᱯᱟᱞ ᱠᱮᱜᱼᱟ ᱚᱸᱰᱮ? ᱱᱚᱣᱟ ᱫᱚ ᱥᱚᱢᱯᱚᱛᱤ, ᱥᱚᱢᱯᱚᱛᱤ᱾ ᱥᱚᱢᱯᱚᱛᱤ? ᱦᱮᱸ, ᱤᱧᱟᱹᱜ ᱥᱚᱢᱯᱚᱛᱤ᱾ ᱥᱚᱢᱯᱚᱛᱤ ᱠᱚᱞᱟᱝ ᱪᱟᱯᱟᱫ ᱜᱤᱰᱤ ᱠᱟᱜᱼᱟ ᱛᱟᱢᱟ ᱥᱮ? ᱵᱟᱝ, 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 ᱮ ᱜᱚ, ᱮ ᱜᱚ, ᱟᱞᱚᱢ ᱨᱟᱹᱜᱤᱜᱼᱟ, ᱱᱚᱣᱟ ᱫᱚ ᱟᱹᱰᱤ ᱢᱟᱨᱟᱝ ᱥᱚᱢᱯᱚᱛᱤ, ᱵᱟᱱᱟᱢ ᱠᱟᱱ ᱛᱤᱧᱟ, ᱵᱟᱱᱟᱢ᱾ ᱵᱟᱱᱟᱢ ᱠᱟᱱ ᱛᱟᱢᱟ, ᱚᱱᱟ ᱢᱟᱧ ᱵᱟᱰᱟᱭ ᱜᱮᱭᱟ᱾ ᱵᱟᱱᱟᱢ, ᱟᱨ ᱱᱚᱰᱮᱢ ᱨᱩᱨᱩ ᱠᱟᱱ ᱛᱟᱦᱮᱸᱫ, ᱚᱱᱟ ᱦᱚᱸᱧ ᱵᱟᱰᱟᱭ ᱜᱮᱭᱟ᱾ ᱢᱟᱨᱮ ᱢᱟᱨᱮ ᱵᱟᱱᱟᱢ ᱱᱚᱰᱮᱧ ᱛᱚᱯᱟ ᱠᱟᱜ ᱛᱤᱧᱟ, ᱢᱮᱱᱫᱚᱧ ᱩᱠᱩ ᱠᱟᱜ ᱛᱤᱧᱟ᱾ ᱩᱠᱩ ᱠᱟᱜ ᱛᱟᱢᱟ? ᱦᱳᱭ᱾ ᱰᱟᱹᱝᱨᱤ ᱫᱚ ᱜᱚᱴᱟᱢ ᱫᱟᱹᱲ ᱪᱟᱵᱟ ᱦᱚᱪᱚ ᱠᱮᱫ ᱠᱚᱣᱟ, ᱟᱫ ᱟᱠᱟᱱ ᱫᱚᱠᱚ᱾ ᱦᱚᱲᱟᱜ ᱦᱩᱲᱩ ᱵᱟᱲᱜᱮ ᱠᱚᱨᱮ ᱠᱚ ᱵᱚᱞᱚ ᱠᱚᱜ ᱠᱟᱱ ᱫᱚ᱾ ᱮ ᱜᱚ, ᱟᱢ ᱫᱚ ᱪᱮᱫ ᱵᱮᱥᱛᱮ ᱨᱚᱲ ᱫᱚ ᱵᱟᱢ ᱵᱟᱲᱟᱭᱟ? ᱵᱟᱝᱟ, ᱵᱟᱝᱟ, ᱵᱮᱥᱛᱮ ᱨᱚᱲ ᱫᱚ ᱵᱟᱝ ᱵᱟᱲᱟᱭᱟ᱾ ᱟᱫᱚ ᱰᱟᱹᱝᱨᱤᱢ ᱟᱫ ᱪᱟᱵᱟ ᱠᱮᱫ ᱠᱚᱫᱚ ᱵᱮᱥ ᱛᱤᱧ ᱨᱚᱲᱟᱢᱟ? ᱵᱟᱝᱟ, ᱵᱟᱝᱟ, ᱵᱮᱥ ᱛᱤᱧ ᱨᱚᱲᱟᱢᱟ᱾ ᱩᱱᱫᱤᱱ, ᱦᱮᱸ, ᱱᱟᱣᱟ ᱱᱟᱣᱟ, ᱱᱮᱛᱟᱨ ᱢᱟ ᱱᱚᱜᱼᱚᱭ ᱟᱹᱰᱤ ᱫᱤᱱ ᱞᱟᱝ ᱦᱩᱭᱱᱟ, ᱥᱚᱝᱥᱟᱨ ᱠᱮᱫ ᱜᱮᱭᱟ ᱞᱟᱝ᱾ ᱦᱮᱸ᱾ ᱱᱟᱣᱟ ᱱᱟᱣᱟ ᱡᱮ ᱚᱱᱮ ᱩᱭᱦᱟᱹᱨ ᱢᱮ, ᱚᱱᱮ ᱡᱮ ᱥᱤᱱ, ᱚᱱᱮ ᱡᱮ ᱟᱢᱟᱜ ᱢᱩᱞᱩᱡ ᱢᱮᱥᱟ ᱞᱟᱸᱫᱟ᱾ ᱵᱟᱯ ᱨᱮ, ᱚᱱᱮ ᱡᱮ ᱞᱟᱸᱫᱟ, ᱚᱱᱟ ᱞᱟᱸᱫᱟ ᱛᱮᱜᱮ ᱤᱧ ᱢᱟᱢ ᱨᱤᱡᱷᱟᱹᱣ ᱩᱛᱟᱹᱨ ᱞᱤᱫᱤᱧᱟ᱾ ᱚᱱᱟ ᱞᱟᱸᱫᱟ ᱫᱚ ᱩᱱ ᱡᱚᱠᱷᱟᱜ ᱪᱟᱞᱟᱣ ᱮᱱᱟ᱾ ᱟᱨ ᱱᱤᱛ ᱫᱚ ᱚᱱᱟ ᱫᱚ ᱵᱟᱹᱱᱩᱜᱼᱟ᱾ ᱱᱤᱛᱚᱜ ᱠᱚᱫᱚ ᱵᱟᱹᱱᱩᱜᱼᱟ᱾ ᱟᱨ ᱟᱢ ᱫᱚ? ᱦᱮᱸ᱾ ᱟᱢ ᱦᱚᱸᱛᱚ ᱚᱱᱮ ᱛᱤᱨᱭᱳ ᱵᱟᱱᱟᱢ ᱨᱩ ᱛᱮᱢ ᱨᱤᱡᱷᱟᱹᱣ ᱜᱚᱫ ᱤᱧ ᱠᱟᱱ ᱛᱟᱦᱮᱸᱫ᱾ ᱛᱤᱨᱭᱳ ᱵᱟᱱᱟᱢ ᱨᱩ ᱛᱮᱜᱮᱢ ᱨᱤᱡᱷᱟᱹᱣ ᱞᱮᱱᱟ ᱵᱟ? ᱟᱫᱚ? ᱱᱤᱛᱚᱜ ᱢᱟ ᱤᱧ ᱢᱟ ᱚᱱᱟ ᱠᱚᱧ ᱨᱩᱭ ᱜᱮᱭᱟ, ᱢᱮᱱᱠᱷᱟᱱ ᱟᱢᱟᱜ ᱞᱟᱸᱫᱟ ᱠᱚ ᱚᱠᱟᱭᱮᱱᱟ? ᱢᱩᱞᱩᱡ ᱢᱮᱥᱟ ᱞᱟᱸᱫᱟ, ᱚᱱᱮ ᱡᱮ ᱫᱩᱞᱟᱹᱲ, ᱚᱱᱟ ᱰᱟᱺᱜᱩᱣᱟᱹ ᱡᱚᱠᱷᱟᱜᱟᱜ ᱠᱟᱛᱷᱟ ᱩᱭᱦᱟᱹᱨ ᱢᱮᱥᱮ, ᱚᱱᱟ ᱠᱚᱢᱟ ᱩᱠᱩᱨ ᱤᱧ ᱢᱟ ᱛᱤᱥ ᱦᱚᱸ ᱵᱟᱢ ᱫᱮᱠᱷᱟᱣᱟᱹᱧ ᱠᱟᱱᱟ᱾ ᱚᱱᱟ ᱫᱚ ᱰᱟᱺᱜᱩᱣᱟᱹ ᱡᱚᱠᱷᱟᱜᱟᱜ ᱰᱟᱺᱜᱩᱣᱟᱹ ᱨᱮ ᱪᱟᱵᱟᱭᱮᱱᱟ᱾ ᱱᱤᱛᱚᱜ ᱫᱚᱞᱟᱝ ᱥᱚᱝᱥᱟᱨ ᱠᱮᱜᱼᱟ, ᱱᱤᱛᱚᱜ ᱫᱚ ᱥᱚᱝᱥᱟᱨ ᱠᱟᱛᱷᱟ ᱞᱟᱝ ᱵᱩᱡᱷᱟᱹᱣᱟ ᱥᱮ? ᱥᱚᱝᱥᱟᱨ ᱠᱷᱟᱹᱛᱤᱨ ᱫᱤᱱ ᱦᱤᱞᱳᱜ ᱮᱢ ᱮᱜᱮᱨᱤᱧ ᱠᱟᱱᱟ ᱵᱟ? ᱱᱚᱣᱟ ᱦᱚᱸ ᱮᱜᱮᱨ᱾ ᱞᱟᱹᱭᱟᱢ ᱠᱟᱹᱱᱟᱹᱧ, ᱟᱢ ᱫᱚ ᱰᱟᱹᱝᱨᱤ ᱠᱚᱢ ᱟᱫ ᱪᱟᱵᱟ ᱠᱮᱫ ᱠᱚᱣᱟ᱾ ᱠᱤᱥᱟᱹᱬ ᱦᱚᱲ ᱦᱟᱲᱟᱢ ᱪᱮᱫ ᱮ ᱞᱟᱹᱭᱟ, ᱞᱟᱹᱭ ᱢᱮᱥᱮ? ᱟᱫᱚ ᱠᱤᱥᱟᱹᱬ ᱦᱟᱲᱟᱢ ᱢᱟ ᱩᱱᱤ ᱢᱟᱭ ᱮᱫᱨᱚᱜ ᱜᱮᱧ ᱵᱟᱲᱟᱭᱟ, ᱟᱫᱚ ᱨᱩ ᱥᱟᱱᱟ ᱠᱤᱫᱤᱧᱟ ᱵᱟᱱᱟᱢ, ᱚᱱᱟ ᱠᱷᱟᱹᱛᱤᱨ ᱤᱧ ᱨᱩ ᱠᱮᱜᱼᱟ᱾ ᱛᱚ ᱰᱟᱹᱝᱨᱤ ᱢᱟ ᱵᱟᱨᱭᱟ ᱯᱮᱭᱟᱧ ᱢᱟᱧ ᱪᱟᱹᱰᱭᱟᱹᱣ ᱠᱟᱜ ᱠᱚᱣᱟ᱾ ᱩᱱᱠᱤᱱ ᱵᱟᱨᱭᱟᱧ ᱧᱮᱞ ᱦᱚᱴᱚ ᱟᱠᱟᱫ ᱠᱤᱱᱟ᱾ ᱟᱨ ᱟᱫᱷᱟ ᱢᱟ ᱦᱟᱱᱮ ᱦᱟᱱᱛᱮ ᱨᱮᱠᱚ ᱟᱹᱛᱤᱧᱮᱫ ᱛᱟᱦᱮᱸᱫ᱾ ᱦᱟᱱᱛᱮ ᱨᱮᱠᱚ ᱟᱹᱛᱤᱧᱮᱫ ᱛᱟᱦᱮᱸᱫ᱾ ᱦᱮᱸ? ᱰᱟᱹᱝᱨᱤ ᱚᱠᱚᱭᱟᱜ ᱵᱟᱹᱫᱽ ᱨᱮᱠᱚ ᱟᱬᱜᱚ ᱟᱠᱟᱱᱟ ᱢᱟᱥᱮ? ᱚᱱᱟᱜᱤᱧ ᱞᱟᱹᱭᱟᱢ ᱠᱟᱱᱟ ᱥᱮ᱾ ᱦᱟᱹᱱᱤ ᱱᱟᱹᱭ ᱰᱟᱹᱝᱨᱤ, ᱡᱷᱚᱛᱚ ᱦᱚᱲᱟᱜ ᱵᱟᱲᱜᱮ ᱨᱮᱢ ᱡᱚᱢ ᱦᱚᱪᱚᱭᱮᱫ ᱠᱚᱣᱟ᱾ ᱚᱠᱚᱭᱟᱜ ᱵᱟᱹᱫᱽ ᱨᱮᱠᱚ ᱟᱬᱜᱚ ᱟᱠᱟᱱᱟ ᱢᱟᱥᱮ? ᱪᱟᱞᱟᱜ ᱢᱮ ᱞᱚᱜᱚᱱ, ᱪᱟᱞᱟᱜ ᱢᱮ ᱞᱚᱜᱚᱱ, ᱞᱟᱜᱟ ᱠᱚᱢ᱾ ᱵᱟᱹᱫᱽ ᱠᱤᱥᱟᱹᱬ ᱦᱟᱸᱜ ᱴᱷᱤᱠ ᱜᱮ ᱚᱫᱷᱟᱭᱤᱧᱟᱭ ᱵᱟᱥᱮ? ᱟᱫᱚ ᱵᱟᱭ ᱚᱫᱷᱟᱣ ᱢᱮᱭᱟ? ᱮ ᱜᱚ, ᱮ ᱜᱚ, ᱦᱮᱸ᱾ ᱚᱱᱟ ᱥᱟᱶᱛᱮ ᱠᱤᱥᱟᱹᱬ ᱦᱟᱲᱟᱢ ᱦᱚᱸᱭ ᱚᱫᱷᱟᱣ ᱢᱮᱭᱟ᱾ ᱱᱚᱣᱟ ᱠᱟᱛᱷᱟ ᱠᱤᱥᱟᱹᱬ ᱦᱟᱲᱟᱢ ᱟᱞᱚᱢ ᱞᱟᱹᱭᱟ᱾ ᱱᱚᱣᱟ ᱠᱟᱛᱷᱟ ᱠᱤᱥᱟᱹᱬ ᱦᱟᱲᱟᱢ ᱟᱞᱚᱢ ᱞᱟᱹᱭᱟ᱾ ᱵᱟᱠᱷᱟᱡ ᱫᱚ ᱦᱟᱸᱜ ᱟᱹᱰᱤ ᱡᱳᱨᱮ ᱚᱫᱷᱟᱭᱤᱧᱟ᱾ ᱟᱢ ᱫᱚ ᱚᱲᱟᱜ ᱨᱩᱣᱟᱹᱲ ᱛᱟᱞᱟᱝ ᱢᱮ᱾ ᱦᱳᱭ, ᱛᱮᱦᱮᱧ ᱟᱢ ᱡᱟᱦᱟᱱᱟᱜ ᱮᱢ ᱠᱚᱠᱚᱭᱟ ᱚᱱᱟᱧ ᱟᱹᱜᱩᱣᱟᱢᱟ, ᱵᱚᱨᱚᱢ ᱪᱟᱞᱟᱣ ᱠᱟᱛᱮ ᱵᱟᱡᱟᱨ ᱠᱷᱚᱱ ᱥᱟᱹᱲᱤ ᱢᱤᱫᱴᱟᱝ ᱤᱧ ᱠᱤᱨᱤᱧᱟᱢᱟ᱾ ᱮᱱᱛᱮ ᱨᱮᱦᱚᱸ ᱱᱚᱣᱟ ᱵᱟᱹᱫᱽ ᱨᱮ ᱦᱩᱲᱩ ᱡᱚᱢ ᱠᱟᱛᱷᱟ ᱟᱞᱚᱢ ᱞᱟᱹᱭᱟ, ᱤᱧ ᱱᱤᱛᱚᱜ ᱤᱧ ᱪᱟᱞᱟᱜ ᱠᱟᱱᱟ᱾ ᱥᱟᱹᱨᱤᱢ ᱞᱟᱹᱭᱟ ᱥᱮ? ᱯᱩᱨᱟᱹ, ᱯᱩᱨᱟᱹ ᱥᱟᱹᱨᱤ, ᱥᱟᱹᱨᱤ, ᱥᱟᱹᱲᱤᱧ ᱠᱤᱨᱤᱧᱟᱢᱟ᱾ ᱟᱨ ᱚᱱᱟ ᱤᱭᱟᱹ, ᱪᱮᱫ ᱢᱟᱥᱮ? ᱦᱮᱲᱮᱢ ᱞᱟᱹᱰᱩ᱾ ᱦᱮᱲᱮᱢ ᱞᱟᱹᱰᱩ᱾ ᱢᱟᱱᱮ ᱜᱚᱪᱷᱟ ᱯᱮᱨᱮᱡ᱾ ᱜᱚᱪᱷᱟ ᱯᱮᱨᱮᱡ ᱦᱮᱲᱮᱢ ᱞᱟᱹᱰᱩ ᱥᱟᱹᱲᱤᱧ ᱠᱤᱨᱤᱧᱟ᱾ ᱪᱮᱫ? ᱪᱮᱫ ᱮᱢ ᱮᱱᱮᱡ ᱥᱟᱱᱟᱭᱮᱫ ᱢᱮᱭᱟ? ᱮᱱᱮᱡ ᱥᱟᱱᱟᱧ ᱠᱟᱱᱟ, ᱟᱫᱚ ᱦᱮᱲᱮᱢ ᱞᱟᱹᱰᱩᱢ ᱞᱟᱹᱭ ᱠᱮᱫ᱾ ᱦᱳᱭ, ᱮ ᱜᱚ, ᱫᱩ, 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 ᱱᱚᱣᱟ ᱦᱚᱨ ᱛᱮᱜᱮ ᱨᱩᱣᱟᱹᱲ ᱢᱮ, ᱤᱧᱤᱧ ᱞᱟᱜᱟᱭᱮᱫ ᱠᱚᱣᱟ ᱦᱟᱸᱜ᱾ ᱞᱚᱜᱚᱱ, ᱞᱚᱜᱚᱱ ᱞᱟᱜᱟ ᱠᱚᱢ, ᱵᱟᱠᱷᱟᱱ ᱟᱞᱚᱢ ᱞᱟᱹᱭᱟ, ᱟᱞᱚᱢ ᱞᱟᱹᱭᱟ, ᱦᱮᱸ? ᱫᱩ, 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 ᱥᱮᱱ ᱜᱚᱫᱚᱜ ᱢᱮ᱾ ᱮ ᱵᱟᱯ ᱨᱮ, ᱱᱤᱭᱟᱹ ᱨᱮᱜᱮ ᱟᱭ ᱞᱟᱹᱭ ᱠᱤᱧ ᱫᱚᱭ, ᱵᱷᱟᱹᱜᱤ ᱵᱟᱱᱟᱢ ᱠᱚ ᱵᱟᱭ ᱨᱟᱹᱯᱩᱫ ᱞᱮᱫ ᱛᱤᱧᱟᱭ, ᱵᱟᱠᱷᱟᱡ ᱢᱤᱢᱤᱫ ᱫᱤᱱ ᱢᱟᱭ ᱫᱟᱞ ᱨᱟᱹᱯᱩᱫ ᱥᱟᱱᱟᱭᱟ᱾ ᱦᱟᱯᱮ, ᱱᱚᱣᱟ ᱠᱚᱫᱚ ᱱᱤᱝᱠᱟᱹ ᱜᱮ ᱛᱟᱦᱮᱸ ᱞᱮᱱ ᱜᱮ, ᱰᱟᱹᱝᱨᱤ ᱢᱟᱲᱟᱝ ᱤᱧ ᱞᱟᱜᱟ ᱞᱮᱠᱚ ᱜᱮ᱾